ᱡᱚᱛᱚ ᱠᱚ ᱡᱚᱦᱟᱨ᱾ ᱟᱨᱦᱚᱸ ᱛᱮᱦᱮᱧ ᱫᱚ ᱱᱟᱣᱟ ᱵᱷᱤᱰᱤᱭᱳ, ᱢᱤᱫᱴᱮᱡ ᱵᱷᱤᱰᱤᱭᱳ ᱨᱮᱧ ᱟᱹᱜᱩ ᱥᱮᱴᱮᱨ ᱠᱮᱫ ᱵᱚᱱᱟ ᱟᱨᱤᱧ ᱟᱛᱟᱝ ᱫᱟᱨᱟᱢᱮᱫ ᱵᱚᱱ ᱠᱟᱱᱟ᱾ ᱱᱚᱣᱟ ᱫᱚ ᱪᱟᱞᱟᱣᱮᱱ ᱱᱚᱣᱟ ᱚᱠᱟᱴᱟᱜ ᱜᱷᱟᱸᱜᱽᱨᱟ ᱡᱷᱟᱴᱟ ᱧᱮᱞ ᱫᱟᱵᱚᱱ, ᱚᱱᱟ ᱠᱚ ᱪᱮᱫ ᱞᱮᱠᱟ ᱩᱛᱩ ᱡᱤᱱᱤᱥ ᱨᱚᱦᱚᱭ ᱞᱮᱱᱟ, ᱚᱱᱟ ᱨᱮᱭᱟᱜ ᱵᱷᱤᱰᱤᱭᱳ ᱛᱟᱦᱮᱸ ᱠᱟᱱᱟ᱾ ᱟᱫᱚ ᱱᱤᱛᱚᱜ ᱵᱟᱝ ᱦᱟᱨᱟᱣ ᱠᱟᱱ ᱛᱟᱦᱮᱱᱟ, ᱟᱫᱚ ᱱᱤᱛᱚᱜ ᱦᱟᱨᱟᱭᱮᱱᱟ᱾ ᱟᱫᱚ ᱪᱮᱫ ᱞᱮᱠᱟ ᱡᱚ ᱠᱟᱱᱟ ᱚᱱᱟ ᱧᱮᱞ ᱦᱚᱪᱚ ᱵᱚᱱᱟ᱾ ᱟᱫᱚ ᱫᱮᱞᱟ ᱵᱷᱤᱰᱤᱭᱳ ᱨᱮ ᱡᱚᱲᱟᱣ ᱛᱟᱦᱮᱱ ᱯᱮ, ᱫᱮᱞᱟ ᱧᱮᱞ ᱦᱚᱪᱚᱭ ᱵᱮᱱᱟ ᱵᱷᱤᱰᱤᱭᱳ᱾ ᱱᱚᱜᱼᱚ ᱱᱚᱝᱠᱟ ᱡᱚ ᱠᱟᱱᱟ᱾ ᱱᱚᱜᱼᱚᱭ ᱱᱚᱣᱟ ᱦᱚᱸ ᱡᱚ ᱥᱟᱵ ᱠᱟᱱᱟ, ᱱᱚᱣᱟ ᱦᱚᱸ ᱞᱟᱹᱴᱩ ᱤᱭᱟᱹ ᱠᱟᱱᱟ᱾ ᱟᱨ ᱱᱚᱜᱼᱚᱭ ᱱᱚᱣᱟ ᱦᱚᱸ ᱵᱚᱱ ᱧᱮᱞ ᱫᱟᱲᱮᱭᱟᱜ ᱠᱟᱱᱟ, ᱵᱟᱨᱭᱟ ᱠᱟᱛᱮ ᱡᱚ ᱠᱟᱱᱟ᱾ ᱟᱨ ᱱᱚᱜᱼᱚᱭ ᱦᱟᱱᱛᱮ ᱵᱟᱦᱟ ᱵᱟᱲᱟᱣ ᱠᱟᱱᱟ, ᱪᱮᱛᱟᱱ ᱥᱮᱫ ᱵᱚᱱ ᱧᱮᱞᱟ, ᱱᱚᱜᱼᱚ ᱱᱚᱝᱠᱟᱛᱮ ᱵᱟᱦᱟ ᱥᱟᱵ ᱠᱟᱱᱟ, ᱟᱨᱦᱚᱸ ᱡᱚ ᱞᱟᱹᱜᱤᱫᱚᱜ ᱠᱟᱱᱟ, ᱮᱱᱮ ᱜᱮ ᱡᱚ ᱮᱦᱚᱵᱚᱜ ᱠᱟᱱᱟ ᱱᱤᱛᱚᱜ᱾ ᱟᱨ ᱱᱚᱜᱼᱚ ᱱᱚᱝᱠᱟᱛᱮ ᱠᱟᱡᱟᱠ ᱵᱟᱦᱟ ᱵᱟᱲᱟᱣ ᱠᱟᱱᱟ᱾ ᱟᱨ ᱱᱚᱜᱼᱚᱭ ᱱᱚᱝᱠᱟ ᱵᱟᱦᱟ ᱵᱟᱲᱟᱣ ᱠᱟᱱᱟ, ᱱᱚᱝᱠᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱡᱷᱟᱹᱞ ᱡᱷᱟᱹᱞ ᱡᱚ ᱠᱟᱱᱟ᱾ ᱱᱚᱜᱼᱚᱭ ᱛᱤᱱᱟᱹᱜ ᱡᱷᱟᱹᱞ ᱡᱷᱟᱹᱞ ᱡᱚᱜᱼᱟ, ᱢᱤᱫ ᱦᱟᱛ, ᱢᱟᱱᱮ ᱦᱤᱥᱟᱹᱵ ᱞᱮᱠᱟ ᱢᱤᱫ ᱦᱟᱛ ᱠᱟᱛᱮ ᱡᱚᱜ ᱠᱟᱱᱟ ᱢᱤᱫᱴᱮᱡ᱾ ᱟᱨ ᱱᱚᱣᱟ ᱫᱚ ᱚᱱᱟ ᱦᱟᱭᱵᱨᱤᱰ ᱫᱚ ᱵᱟᱝ ᱠᱟᱱᱟ, ᱠᱟᱹᱴᱤᱡ ᱠᱷᱚᱡ ᱫᱚ ᱵᱟᱝ ᱡᱚᱜᱼᱟ᱾ ᱱᱚᱣᱟ ᱫᱚ ᱱᱚᱣᱟ ᱨᱮᱭᱟᱜ ᱱᱟᱹᱲᱤ ᱫᱚ ᱛᱷᱚᱲᱟ ᱜᱟᱱ ᱡᱷᱟᱹᱞ ᱧᱚᱜ ᱱᱟᱹᱲᱤᱜᱼᱟ, ᱟᱫᱚ ᱚᱱᱟᱛᱮ ᱱᱚᱝᱠᱟ ᱡᱷᱟᱴᱟᱣ ᱠᱟᱱᱟ᱾ ᱟᱫᱚ ᱱᱚᱜᱼᱚᱭ ᱱᱚᱣᱟ ᱡᱷᱟᱴᱟ ᱨᱮ ᱵᱟᱱᱟᱨ ᱱᱟᱠᱷᱟ ᱨᱮᱜᱮ ᱱᱟᱹᱲᱤ ᱯᱮᱨᱮᱡ ᱠᱟᱱᱟ᱾ ᱟᱨ ᱱᱚᱜᱼᱚ ᱱᱚᱝᱠᱟ ᱵᱟᱨᱭᱟ ᱠᱟᱛᱮ ᱡᱚᱜ ᱠᱟᱱᱟ ᱢᱤᱫᱴᱮᱡ ᱤᱭᱟᱹ ᱨᱮ, ᱵᱟᱨᱭᱟ ᱠᱟᱛᱮ᱾ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ ᱱᱚᱜᱼᱚᱭ ᱢᱤᱫᱴᱮᱡ ᱡᱚ ᱠᱟᱱᱟ ᱱᱚᱜᱼᱚᱭ᱾ ᱟᱨ ᱱᱚᱜᱼᱚ ᱱᱚᱝᱠᱟ ᱡᱚ ᱠᱟᱱᱟ᱾ ᱱᱚᱜᱼᱚᱭ ᱱᱚᱣᱟ ᱦᱚᱸ ᱛᱤᱱᱟᱹᱜ ᱢᱚᱴᱟ ᱢᱚᱴᱟ, ᱱᱚᱣᱟ ᱫᱚ ᱢᱚᱴᱟ ᱧᱚᱜ ᱜᱮ ᱡᱚ ᱠᱟᱱᱟ ᱟᱨ ᱡᱷᱟᱹᱞ ᱧᱚᱜ ᱜᱮᱭᱟ ᱱᱚᱣᱟ ᱫᱚ ᱟᱨᱦᱚᱸ ᱮᱴᱟᱜ ᱠᱷᱚᱡ ᱫᱚ᱾ ᱱᱚᱣᱟ ᱫᱚ ᱵᱤᱞᱤ ᱞᱟᱹᱜᱤᱫᱚᱜ ᱠᱟᱱᱟ᱾ ᱮᱱᱛᱮ ᱱᱚᱣᱟ ᱫᱚ ᱞᱟᱦᱟ ᱜᱮ ᱨᱚᱦᱚᱭ ᱠᱟᱱᱟ ᱱᱚᱣᱟ ᱱᱟᱠᱷᱟ ᱫᱚ, ᱚᱱᱟᱛᱮ ᱱᱚᱣᱟ ᱱᱟᱠᱷᱟ ᱫᱚ ᱞᱟᱦᱟ ᱜᱮ ᱡᱚᱭᱮᱱᱟ᱾ ᱟᱨ ᱱᱤᱛ ᱫᱷᱟᱹᱨᱤᱡ ᱛᱮ ᱡᱚᱢ ᱫᱚ ᱟᱹᱣᱨᱤ ᱡᱚᱢᱚᱜᱼᱟ, ᱮᱱᱛᱮ ᱪᱟᱸᱫᱟ ᱦᱚᱸ ᱵᱟᱝ ᱪᱟᱸᱫᱟᱣ ᱠᱟᱱᱟ᱾ ᱟᱫᱚ ᱱᱤᱭᱟᱹ ᱫᱚ ᱢᱚᱡᱽ ᱡᱚ ᱞᱮᱱᱠᱷᱟᱱ ᱟᱨ ᱛᱟᱦᱮᱨ ᱦᱚᱸᱧ ᱧᱮᱞ ᱦᱚᱪᱚ ᱵᱚᱱᱟ᱾ ᱱᱚᱜᱼᱚᱭ ᱛᱟᱦᱮᱨ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱦᱟᱭᱵᱨᱤᱰ ᱛᱟᱦᱮᱨ ᱠᱟᱱᱟ᱾ ᱟᱨ ᱱᱚᱣᱟ ᱫᱚ ᱟᱹᱰᱤ ᱡᱷᱟᱹᱞ ᱫᱚ ᱵᱟᱝ ᱱᱟᱹᱲᱤᱜᱼᱟ, ᱱᱤᱡᱮᱨᱟᱜ ᱵᱩᱡᱷᱟᱹᱣ ᱠᱟᱜ ᱢᱮ ᱰᱟᱸᱰᱟ ᱥᱚᱢᱟᱱ ᱱᱟᱹᱲᱤᱜᱼᱟ, ᱤᱱᱟᱹ ᱠᱷᱚᱡ ᱜᱮ ᱡᱚ ᱮᱦᱚᱵᱚᱜᱼᱟ᱾ ᱟᱨ ᱱᱚᱜᱼᱚᱭ ᱱᱚᱣᱟ ᱫᱚ, ᱚᱱᱟ ᱫᱚ ᱡᱚ ᱞᱮᱱᱟ ᱜᱮᱭᱟ ᱵᱟᱨᱭᱟ ᱯᱮᱭᱟ, ᱟᱫᱚᱞᱮ ᱜᱚᱫ ᱠᱟᱫᱟ ᱚᱱᱟ ᱫᱚ᱾ ᱱᱚᱣᱟ ᱫᱚ ᱮᱱᱛᱮ ᱡᱚᱢ ᱦᱩᱭᱩᱜ ᱠᱟᱱᱟ ᱱᱚᱣᱟᱴᱟᱜ ᱫᱚ᱾ ᱱᱚᱣᱟ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱨᱮᱦᱚᱸ ᱡᱚ ᱥᱟᱵ ᱠᱟᱱᱟ᱾ ᱱᱚᱣᱟ ᱫᱚ ᱵᱤᱞᱤ ᱤᱫᱤ ᱜᱚᱫᱚᱜ ᱠᱟᱱᱟ᱾ ᱟᱨᱦᱚᱸ ᱚᱱᱠᱟᱛᱮ ᱠᱟᱹᱴᱤᱡ ᱠᱟᱹᱴᱤᱡ ᱤᱭᱟᱹ ᱵᱟᱲᱟᱣ ᱠᱟᱱᱟ, ᱚᱱᱟ ᱠᱚᱨᱮ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱱᱚᱣᱟ ᱦᱚᱸ ᱞᱟᱹᱴᱩᱜᱼᱟ ᱦᱟᱸᱜ᱾ ᱟᱨᱦᱚᱸ ᱱᱚᱜᱼᱚ ᱱᱚᱸᱰᱮ ᱱᱚᱣᱟ ᱱᱟᱠᱷᱟ ᱨᱮᱵᱚᱱ ᱧᱮᱞ ᱫᱟᱲᱮᱭᱟᱜ ᱠᱟᱱᱟ, ᱚᱱᱟ ᱠᱟᱹᱴᱤᱡ ᱜᱮ, ᱚᱱᱟ ᱦᱚᱸ᱾ ᱟᱨᱦᱚᱸ ᱱᱚᱱᱛᱮ ᱧᱮᱞ ᱦᱚᱪᱚᱭ ᱵᱚᱱᱟ, ᱱᱚᱜᱼᱚᱭ ᱱᱚᱸᱰᱮ ᱫᱚ ᱵᱟᱨᱭᱟ ᱡᱚ ᱥᱟᱵ ᱠᱟᱱᱟ᱾ ᱱᱚᱜᱼᱚᱭ ᱱᱚᱜᱼᱚᱭ ᱵᱟᱨᱭᱟ, ᱟᱨ ᱚᱸᱰᱮ ᱵᱩᱡᱷᱟᱹᱣ ᱠᱟᱜ ᱢᱮ ᱩᱴᱤ ᱩᱴᱤ ᱜᱮ ᱡᱚ ᱥᱟᱵ ᱠᱟᱱᱟ᱾ ᱱᱚᱜᱼᱚᱭ ᱪᱮᱛᱟᱱ ᱨᱮ ᱮᱠ ᱪᱚᱴ ᱟᱜᱟᱞ ᱫᱷᱟᱹᱨᱤᱡ ᱡᱚ ᱥᱟᱵ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱟᱜᱟᱞ ᱠᱟᱱᱟ, ᱱᱚᱰᱮ ᱦᱚᱸ ᱡᱚ ᱥᱟᱵ ᱠᱟᱱᱟ᱾ ᱟᱨ ᱚᱱᱟ ᱠᱚᱨᱮ ᱱᱚᱜᱼᱚᱭ ᱛᱚᱵᱮ ᱱᱤᱡᱮᱨ ᱛᱮ ᱪᱟᱥ ᱞᱮᱠᱷᱟᱡ ᱛᱤᱱᱟᱹᱜ ᱵᱚᱞᱮ ᱥᱩᱵᱤᱫᱷᱟᱣᱟ ᱟᱨ ᱡᱚᱢ ᱨᱮ ᱢᱚᱡᱽ ᱢᱟᱡᱟ ᱵᱩᱡᱷᱟᱹᱜᱼᱟ᱾ ᱛᱮ ᱟᱵᱚ ᱛᱤᱱᱟᱹᱜ ᱵᱟᱡᱟᱨ ᱠᱷᱚᱡ ᱵᱚᱱ ᱠᱤᱨᱤᱧᱮᱫ ᱠᱟᱱ, ᱚᱱᱟ ᱫᱚ ᱡᱚᱛᱚ ᱥᱟᱨ ᱨᱮᱭᱟᱜ ᱵᱚᱱ ᱠᱤᱨᱤᱧ ᱮᱫᱟ᱾ ᱟᱫᱚ ᱛᱷᱚᱲᱟ ᱫᱤᱱ ᱱᱚᱣᱟ ᱥᱤᱡᱮᱱ ᱛᱟᱦᱮᱱ ᱵᱷᱳᱨ ᱫᱚ ᱟᱵᱚ ᱟᱯᱱᱟᱨᱟᱜ ᱵᱟᱲᱜᱮ ᱨᱮᱭᱟᱜ ᱵᱚᱱ ᱡᱚᱢ ᱞᱮᱠᱷᱟᱡ ᱢᱚᱡᱽ ᱦᱩᱭᱩᱜᱼᱟ᱾ ᱟᱨ ᱱᱚᱸᱰᱮ ᱦᱚᱸ ᱧᱮᱞ ᱦᱚᱪᱚ ᱵᱮᱱᱟ, ᱱᱚᱣᱟ ᱫᱚ ᱚᱠᱚᱭ ᱦᱚᱸ ᱵᱟᱵᱚᱱ ᱦᱩᱫᱤᱥ ᱫᱟᱲᱮ ᱠᱮᱭᱟ, ᱱᱚᱣᱟ ᱛᱤᱱᱟᱹᱜ ᱢᱟᱨᱟᱝ ᱤᱭᱟᱹ ᱠᱟᱱᱟ, ᱱᱟᱹᱲᱤ ᱠᱟᱱᱟ, ᱱᱚᱣᱟ ᱨᱮ ᱱᱚᱜᱼᱚᱭ ᱡᱚ ᱠᱟᱱᱟ᱾ ᱱᱚᱣᱟ ᱫᱚ ᱵᱩᱡᱷᱟᱹᱣ ᱠᱟᱜ ᱢᱮ, ᱜᱩᱱᱴᱷᱤ ᱛᱮ ᱜᱟᱱ ᱜᱮ ᱱᱟᱹᱲᱤ ᱠᱟᱱᱟ᱾ ᱜᱩᱱᱴᱷᱤ ᱤᱱᱠᱟᱹ ᱜᱮ ᱵᱩᱡᱷᱟᱹᱜᱼᱟ, ᱜᱩᱱᱴᱷᱤ ᱛᱮ ᱜᱟᱱ ᱱᱟᱹᱲᱤ ᱠᱟᱱᱟ, ᱚᱱᱟ ᱨᱮᱜᱮ ᱡᱚ ᱠᱟᱱᱟ᱾ ᱱᱚᱜᱼᱚᱭ ᱱᱚᱣᱟ ᱨᱮ ᱡᱚ ᱠᱟᱱᱟ᱾ ᱡᱚᱛᱚ ᱨᱮᱜᱮ ᱟᱹᱰᱤ ᱦᱩᱞᱩᱥᱛᱩᱨ ᱡᱚ ᱠᱟᱱᱟ ᱡᱚ ᱫᱚ᱾ ᱱᱚᱜᱼᱚᱭ ᱪᱮᱛᱟᱱ ᱩᱴᱤ ᱫᱷᱟᱹᱨᱤᱡ ᱵᱚᱱ ᱧᱮᱞ ᱠᱟᱜ, ᱪᱮᱛᱟᱱ ᱰᱚᱜᱽ ᱫᱷᱟᱹᱨᱤᱡ ᱵᱩᱡᱷᱟᱹᱣ ᱠᱟᱜ ᱢᱮ, ᱰᱚᱜᱽ ᱠᱷᱚᱱ ᱚᱱᱟ ᱠᱚᱨᱮ ᱡᱚ ᱠᱟᱱᱟ᱾ ᱱᱚᱣᱟ ᱦᱚᱸ ᱞᱟᱹᱴᱩᱜ ᱞᱟᱹᱜᱤᱫ, ᱞᱟᱹᱴᱩᱜᱼᱟ᱾ ᱟᱨ ᱱᱚᱜᱼᱚᱭ ᱛᱷᱚᱲᱟ ᱫᱤᱱ ᱫᱟᱜ ᱵᱟᱝ ᱫᱟᱜ ᱠᱟᱜ ᱛᱮ ᱛᱷᱚᱲᱟ ᱜᱟᱱ ᱱᱚᱣᱟ ᱛᱟᱦᱮᱨ ᱤᱭᱟᱹ ᱠᱚᱦᱚᱸ ᱛᱷᱚᱲᱟ ᱜᱟᱱ ᱤᱭᱟᱹᱣ ᱠᱟᱱᱟ᱾ ᱚᱱᱟ ᱥᱟᱠᱟᱢ ᱠᱚᱫᱚ ᱛᱷᱚᱲᱟ ᱜᱟᱱ ᱟᱨᱟᱜ ᱠᱟᱱᱟ᱾ ᱟᱫᱚ ᱥᱮᱛᱟᱜ ᱥᱮᱛᱟᱜ ᱫᱚ ᱫᱟᱜ ᱫᱩᱞᱟᱜ ᱠᱟᱱᱟ, ᱟᱫᱚ ᱛᱮᱦᱮᱧ ᱫᱚ ᱵᱟᱝ ᱫᱩᱞ ᱠᱟᱱᱟ᱾ ᱱᱚᱜᱼᱚᱭ ᱟᱨᱦᱚᱸ ᱱᱚᱣᱟᱴᱟᱜ ᱵᱚᱱ ᱧᱮᱞᱟ, ᱱᱚᱣᱟ ᱦᱚᱸ ᱤᱱᱠᱟᱹ ᱜᱮ, ᱱᱚᱣᱟ ᱨᱮᱦᱚᱸ ᱚᱱᱠᱟ ᱜᱮ ᱡᱚ ᱠᱟᱱᱟ᱾ ᱱᱚᱜᱼᱚᱭ ᱱᱚᱰᱮ ᱪᱚᱴ, ᱱᱚᱜᱼᱚᱭ ᱱᱚᱣᱟ ᱦᱚᱸ ᱞᱟᱹᱴᱩᱜᱼᱟ ᱦᱟᱸᱜ᱾ ᱟᱨᱦᱚᱸ ᱱᱚᱛᱮ ᱧᱮᱞ ᱦᱚᱪᱚ ᱵᱚᱱᱟ, ᱱᱚᱜᱼᱚ ᱱᱚᱸᱰᱮ, ᱱᱚᱜᱼᱚᱭ ᱢᱮ, ᱛᱤᱱᱟᱹᱜ ᱤᱭᱟᱹ ᱦᱩᱭ ᱠᱟᱱᱟ᱾ ᱱᱚᱜᱼᱚᱭ ᱱᱚᱣᱟ ᱪᱚᱴ ᱟᱜᱟᱞ ᱨᱮ, ᱱᱚᱜᱼᱚᱭ ᱱᱚᱸᱰᱮ ᱦᱚᱸ ᱡᱚ ᱥᱟᱵ ᱠᱟᱱᱟ᱾ ᱟᱨ ᱦᱟᱱᱟ ᱠᱚᱨᱮ ᱟᱨᱦᱚᱸ ᱵᱚᱱ ᱧᱮᱞᱟ, ᱦᱟᱱᱟ ᱞᱟᱛᱟᱨ ᱥᱮᱫ ᱞᱮᱠᱟᱛᱮ ᱱᱚᱝᱠᱟᱛᱮ᱾ ᱟᱫᱚ ᱤᱱᱟᱹᱜ ᱤᱭᱟᱹ ᱫᱚ ᱵᱟᱝ ᱦᱩᱭ ᱠᱟᱱᱟ, ᱮᱱᱛᱮᱫ ᱟᱹᱰᱤ ᱠᱟᱡᱟᱠ ᱦᱚᱸ ᱥᱟᱨ ᱵᱟᱝ ᱞᱟᱜᱟᱣ ᱠᱟᱱᱟ, ᱚᱱᱟᱛᱮ ᱚᱱᱟ ᱵᱟᱡᱟᱨ ᱨᱮᱭᱟᱜ ᱞᱮᱠᱟ ᱫᱚ ᱪᱤᱠᱟᱹᱲ ᱥᱮ ᱤᱭᱟᱹ ᱫᱚ ᱵᱟᱹᱧ ᱧᱮᱞ ᱦᱚᱪᱚ ᱫᱟᱲᱮ ᱯᱮᱭᱟ᱾ ᱮᱱᱛᱮ ᱱᱚᱣᱟ ᱫᱚ ᱮᱠᱮᱱ ᱩᱱᱠᱩ ᱥᱟᱠᱟᱢ ᱨᱮ ᱛᱤᱡᱩ ᱟᱞᱚ ᱤᱭᱟᱹ ᱞᱟᱹᱜᱤᱫ ᱜᱮ ᱞᱟᱜᱟᱣ ᱠᱟᱱᱟ, ᱟᱨ ᱡᱟᱦᱟᱱ ᱚᱛ ᱦᱟᱥᱟ ᱨᱮ ᱡᱟᱦᱟᱱᱟᱜ ᱚᱱᱠᱟᱱ ᱥᱟᱨ ᱫᱚ ᱵᱟᱝ ᱞᱟᱜᱟᱣ ᱠᱟᱱᱟ᱾ ᱟᱨᱦᱚᱸ ᱱᱚᱜᱼᱚᱸᱰᱮ ᱱᱚᱣᱟ ᱦᱚᱸ, ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱨᱮᱦᱚᱸ ᱱᱚᱜᱼᱚᱭ, ᱱᱚᱣᱟ ᱨᱮᱦᱚᱸ ᱥᱟᱵ ᱞᱮᱱᱟ, ᱡᱚ ᱥᱟᱵ ᱞᱮᱱᱟ ᱵᱟᱨᱭᱟ ᱯᱮᱭᱟ, ᱟᱫᱚ ᱤᱱᱟᱹᱜ ᱠᱚ ᱜᱚᱫ ᱥᱟᱨᱮᱡ ᱠᱟᱫᱟ᱾ ᱟᱨ ᱟᱫᱚᱢᱟᱜ ᱫᱚ ᱠᱟᱲᱵᱟᱡ ᱠᱩᱲᱵᱩᱡ ᱜᱮᱭᱟ᱾ ᱮᱱᱛᱮ ᱚᱱᱮᱧ ᱞᱟᱹᱭ ᱠᱮᱫ ᱞᱮᱠᱟ, ᱵᱚᱞᱮ ᱱᱚᱣᱟ ᱨᱮ ᱡᱟᱦᱟᱱ ᱚᱱᱠᱟᱱ ᱵᱷᱤᱴᱟᱢᱤᱱ ᱠᱚᱫᱚ ᱵᱟᱝ ᱞᱟᱜᱟᱣ ᱠᱟᱱᱟ᱾ ᱟᱨ ᱱᱚᱜᱼᱚᱭ ᱱᱚᱣᱟ ᱫᱚ ᱱᱚᱰᱮ ᱫᱚ ᱵᱟᱹᱧ ᱡᱷᱟᱴᱟᱣ ᱠᱟᱜᱼᱟ, ᱱᱚᱰᱮ ᱫᱚ ᱚᱛ ᱨᱮᱜᱮ ᱤᱭᱟᱹᱣ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱱᱚᱣᱟ ᱦᱚᱸ᱾ ᱟᱨᱦᱚᱸ ᱱᱚᱸᱰᱮᱱᱟᱜ ᱧᱮᱞ ᱦᱚᱪᱚ ᱵᱮᱱᱟ, ᱱᱚᱜᱼᱚᱭ ᱱᱚᱸᱰᱮᱱᱟᱜ ᱦᱚᱸ, ᱱᱚᱸᱰᱮ ᱦᱚᱸ ᱯᱩᱨᱟ ᱜᱮ ᱡᱚ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱚᱛᱟᱱ ᱮᱠᱫᱚᱢ᱾ ᱟᱫᱚ ᱯᱟᱹᱦᱤᱞ ᱫᱷᱟᱣ ᱩᱛᱩ ᱡᱤᱱᱤᱥ ᱪᱟᱥ ᱠᱟᱱᱟ, ᱟᱫᱚ ᱮᱱ ᱨᱮᱦᱚᱸ ᱚᱠᱟᱴᱟᱜ ᱟᱸᱥ ᱞᱮᱱ ᱚᱱᱠᱟ ᱜᱮ ᱦᱩᱭᱱᱟ, ᱵᱚᱞᱮ ᱰᱷᱮᱨ ᱵᱟᱝ ᱨᱮᱦᱚᱸ ᱮᱱ ᱨᱮᱦᱚᱸ ᱡᱚ ᱠᱟᱱ ᱜᱮᱭᱟ ᱟᱯᱱᱟᱨ ᱤᱭᱟᱹ ᱞᱟᱹᱜᱤᱫ ᱫᱚ, ᱡᱚᱢ ᱥᱤᱵᱤᱞ ᱛᱚ᱾ ᱱᱚᱣᱟ ᱠᱚᱨᱮ ᱫᱚ ᱡᱷᱟᱴᱟ ᱵᱟᱝ ᱠᱩᱞᱟᱹᱣ ᱞᱮᱱᱟ, ᱚᱱᱟ ᱢᱟᱫ ᱜᱩᱡᱤᱞ ᱠᱚ ᱵᱟᱝ ᱠᱩᱞᱟᱹᱣ ᱞᱮᱱᱛᱮ ᱱᱚᱛᱮ ᱫᱚ ᱚᱛ ᱨᱮᱜᱮ ᱡᱚ ᱠᱟᱱᱟ᱾ ᱟᱫᱚ ᱚᱛ ᱨᱮ ᱛᱟᱦᱮᱸ ᱞᱮᱱᱠᱷᱟᱱ ᱠᱟᱱᱟ᱾ ᱟᱨᱦᱚᱸ ᱱᱚᱜᱼᱚ ᱱᱚᱸᱰᱮ ᱵᱚᱱ ᱧᱮᱞᱟ, ᱱᱚᱜᱼᱚᱭ ᱱᱚᱣᱟ ᱦᱚᱸ ᱛᱷᱚᱲᱟ ᱜᱟᱱ ᱱᱟᱹᱲᱤ ᱠᱟᱱᱟ, ᱚᱸᱰᱮ ᱦᱚᱸ ᱡᱚ ᱠᱟᱱᱟ᱾ ᱱᱚᱜᱼᱚᱭ ᱟᱨᱦᱚᱸ ᱵᱟᱦᱟ ᱵᱟᱲᱟᱣ ᱠᱟᱱᱟ ᱚᱱᱟ ᱠᱚᱨᱮ᱾ ᱱᱚᱜᱼᱚᱭ ᱱᱚᱸᱰᱮ ᱦᱚᱸ ᱡᱚ ᱥᱟᱵᱚᱜᱼᱟ᱾ ᱱᱚᱜᱼᱚᱭ ᱱᱚᱸᱰᱮ ᱵᱟᱱᱟ ᱵᱟᱨᱭᱟ ᱤᱭᱟᱹ ᱠᱟᱱᱟ᱾ ᱱᱚᱜᱼᱚᱭ ᱟᱨ ᱱᱚᱸᱰᱮ ᱟᱨᱦᱚᱸ ᱢᱤᱫᱴᱮᱡ ᱚᱱᱛᱮ ᱨᱮ, ᱚᱱᱟ ᱱᱚᱸᱰᱮ ᱦᱚᱸᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱡᱚ, ᱱᱚᱣᱟ ᱨᱮᱦᱚᱸ ᱱᱚᱜᱼᱚᱭ ᱤᱱᱟᱹᱜ ᱢᱟᱨᱟᱝ ᱡᱚ ᱠᱟᱱᱟ᱾ ᱱᱚᱜᱼᱚᱭ ᱱᱚᱣᱟ ᱫᱚ ᱵᱤᱞᱤ ᱞᱟᱹᱜᱤᱫᱚᱜ ᱠᱟᱱᱟ᱾ ᱟᱨᱦᱚᱸ ᱚᱱᱛᱮ ᱵᱟᱦᱟ ᱵᱟᱲᱟᱣ ᱠᱟᱱᱟ ᱪᱮᱛᱟᱱ ᱥᱮᱫ᱾ ᱟᱨ ᱫᱮᱞᱟ ᱱᱤᱛᱚᱜ ᱫᱚ ᱦᱟᱱᱛᱮ ᱤᱭᱟᱹ ᱥᱮᱫ ᱤᱧ ᱧᱮᱞ ᱦᱚᱪᱚ ᱵᱚᱱᱟ᱾ ᱟᱨ ᱱᱚᱜᱼᱚ ᱱᱟ, ᱱᱚᱣᱟ ᱠᱚ ᱯᱤᱸᱰᱷᱟᱹ ᱵᱚᱱ ᱧᱮᱞᱮᱫ ᱠᱟᱱ, ᱱᱚᱣᱟ ᱨᱮᱜᱮ ᱯᱨᱟᱭ ᱦᱟᱸᱰᱮ ᱦᱟᱱᱟ ᱢᱩᱪᱟᱹᱫ ᱠᱷᱚᱱ ᱱᱚᱸᱰᱮ ᱫᱷᱟᱹᱨᱤᱡ ᱤᱧ ᱨᱚᱦᱚᱭ ᱞᱮᱫᱟ, ᱟᱫᱚ ᱡᱚᱛᱚ ᱵᱟᱝ ᱡᱟᱱᱟᱢ ᱞᱮᱱᱟ᱾ ᱟᱫᱚᱢ ᱟᱫᱚ ᱜᱚᱡ ᱮᱱᱟ, ᱟᱫᱚ ᱱᱤᱱᱟᱹᱜ ᱡᱟᱱᱟᱢ ᱥᱟᱨᱮᱡ ᱠᱟᱱᱟ᱾ ᱟᱫᱚ ᱦᱮᱸ ᱱᱤᱝᱠᱟ ᱡᱚᱛᱚ ᱡᱟᱱᱟᱢ ᱞᱮᱱᱠᱷᱟᱱ ᱟᱨᱦᱚᱸ ᱡᱟᱹᱥᱛᱤ ᱧᱚᱜ ᱜᱮ ᱧᱟᱢ ᱠᱚᱜᱼᱟ, ᱜᱚᱫ ᱧᱟᱢ ᱠᱚᱜᱼᱟ᱾ ᱟᱨ ᱱᱚᱜᱼᱚᱭ ᱫᱚ ᱱᱚᱸᱰᱮ ᱠᱟᱨᱞᱟᱧ ᱧᱮᱞ ᱦᱚᱪᱚ ᱵᱚᱱᱟ᱾ ᱱᱚᱣᱟ ᱠᱟᱨᱞᱟ ᱦᱚᱸ ᱯᱩᱨᱟᱹ ᱜᱮ ᱵᱟᱦᱟᱣ ᱠᱟᱱᱟ᱾ ᱱᱚᱜᱼᱚᱭ ᱱᱚᱝᱠᱟᱛᱮ ᱯᱩᱨᱟᱹ ᱵᱟᱦᱟᱣ ᱠᱟᱱᱟ᱾ ᱟᱨ ᱱᱚᱜᱼᱚᱭ ᱱᱚᱣᱟ ᱡᱚ ᱥᱟᱵᱚᱜ ᱠᱟᱱᱟ᱾ ᱱᱚᱜᱼᱚᱭ ᱱᱚᱣᱟ ᱫᱚ ᱡᱚ ᱠᱟᱱᱟ, ᱡᱚ ᱠᱟᱱᱟ ᱱᱚᱜᱼᱚᱭ᱾ ᱟᱨ ᱱᱚᱣᱟ ᱠᱟᱨᱞᱟ ᱫᱚ ᱱᱤᱱᱟᱹᱜ ᱞᱟᱹᱴᱩ ᱞᱟᱹᱴᱩ ᱡᱚᱜᱼᱟ᱾ ᱱᱚᱜᱼᱚᱭ ᱱᱚᱸᱰᱮ ᱫᱚ ᱞᱟᱹᱴᱩ ᱠᱟᱱᱟ᱾ ᱱᱚᱣᱟ ᱫᱚ ᱥᱮ ᱢᱟᱱᱮ ᱱᱚᱛᱮ ᱞᱟᱦᱟ ᱜᱮ ᱨᱚᱦᱚᱭ ᱮᱱᱟ, ᱱᱚᱝᱠᱟ ᱱᱟᱠᱷᱟ ᱞᱟᱦᱟ ᱜᱮ ᱨᱚᱦᱚᱭ ᱠᱟᱱ, ᱱᱟᱠᱷᱟ ᱫᱚ ᱞᱟᱹᱴᱩ ᱜᱚᱫ ᱮᱱᱟ᱾ ᱟᱨ ᱱᱚᱸᱰᱮ ᱡᱚ ᱵᱟᱲᱟᱣ ᱠᱟᱱ ᱜᱮᱭᱟ, ᱵᱟᱨᱭᱟ ᱯᱮᱭᱟ ᱡᱚ ᱠᱟᱱᱟ᱾ ᱟᱫᱚ ᱢᱚᱡᱽ ᱜᱮ ᱡᱚ ᱠᱟᱱᱟ ᱡᱚ ᱦᱚᱸ, ᱨᱚᱦᱚᱭ ᱦᱤᱥᱟᱹᱵ ᱛᱮ᱾ ᱟᱫᱚ ᱡᱷᱟᱴᱟ ᱛᱷᱚᱲᱟ ᱜᱟᱱ ᱤᱭᱟᱹᱭᱮᱱᱟ, ᱟᱫᱚ ᱮᱱ ᱨᱮᱦᱚᱸ ᱱᱚᱣᱟ ᱟᱨᱦᱚᱸ ᱵᱤᱫ ᱟᱜ ᱦᱩᱭᱩᱜᱼᱟ ᱱᱚᱣᱟ ᱠᱚᱨᱮ᱾ ᱱᱚᱣᱟ ᱫᱚ ᱟᱹᱰᱤ ᱞᱟᱹᱴᱩ ᱜᱮ ᱱᱟᱹᱲᱤᱜ ᱠᱟᱱᱟ, ᱡᱷᱟᱹᱞ ᱜᱮ ᱱᱟᱹᱲᱤᱜ ᱠᱟᱱᱟ᱾ ᱟᱫᱚ ᱛᱷᱚᱲᱟ ᱜᱟᱱ ᱟᱨᱦᱚᱸ ᱵᱟᱨᱭᱟ ᱯᱮᱭᱟ ᱢᱟᱫ ᱠᱩᱧᱪᱤ ᱵᱤᱫ ᱟᱜ ᱦᱩᱭᱩᱜᱼᱟ᱾ ᱵᱤᱫ ᱟᱜ ᱠᱷᱟᱱ ᱮᱱᱛᱮ ᱞᱟᱛᱟᱨ ᱥᱮᱫ ᱤᱭᱟᱹᱜ ᱠᱟᱱᱟ, ᱯᱷᱮᱰᱚᱜ ᱠᱟᱱᱟ, ᱚᱱᱟ ᱪᱮᱛᱟᱱ ᱨᱮᱜᱮ ᱛᱟᱦᱮᱱᱟ᱾ ᱟᱨ ᱱᱤᱛᱚᱜ ᱫᱚ ᱟᱨᱦᱚᱸ ᱧᱮᱞ ᱦᱚᱪᱚ ᱵᱚᱱᱟ ᱠᱚᱸᱰᱷᱟᱧ ᱨᱚᱦᱚᱭ ᱠᱟᱜᱼᱟ ᱚᱛ ᱨᱮᱭᱟᱜ, ᱚᱛ ᱠᱚᱸᱰᱷᱟ᱾ ᱚᱱᱟ ᱠᱚᱸᱰᱷᱟᱧ ᱧᱮᱞ ᱦᱚᱪᱚ ᱵᱚᱱᱟ ᱪᱮᱫ ᱞᱮᱠᱟ ᱡᱚ ᱠᱟᱱᱟ᱾ ᱱᱚᱜᱼᱚᱭ ᱱᱚᱜᱼᱚ ᱱᱚᱛᱮ ᱫᱚ ᱚᱱᱟ ᱛᱮᱵᱚᱱ ᱧᱮᱞ ᱫᱟᱲᱮᱭᱟᱜ ᱠᱟᱱᱟ, ᱦᱟᱱᱮ ᱦᱟᱱᱛᱮ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱠᱚᱸᱰᱷᱟ ᱠᱟᱱᱟ᱾ ᱵᱟᱨ ᱯᱮ ᱴᱷᱮᱡ ᱚᱱᱟ ᱰᱷᱩᱯᱩ ᱞᱮᱱᱟ, ᱚᱱᱟ ᱦᱟᱹᱠᱩ ᱵᱚᱱ ᱧᱮᱞ ᱞᱮᱫ ᱜᱮᱭᱟ᱾ ᱟᱫᱚ ᱫᱮᱞᱟᱧ ᱧᱮᱞ ᱦᱚᱪᱚ ᱵᱚᱱᱟ, ᱱᱚᱜᱼᱚᱭ ᱱᱚᱣᱟ ᱡᱚ ᱵᱚᱱ ᱧᱮᱞᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱧᱮᱞ ᱧᱟᱢ ᱠᱮᱫᱟ ᱵᱚᱱ ᱪᱮᱛᱟᱱ, ᱱᱚᱜᱼᱚᱭ ᱱᱚᱣᱟ ᱦᱚᱸ ᱚᱱᱠᱟ ᱜᱮ, ᱚᱱᱟ ᱚᱠᱟᱴᱟᱜ ᱦᱟᱱᱟ ᱵᱚᱱ ᱧᱮᱞ ᱠᱮᱫ, ᱛᱟᱦᱮᱨ ᱵᱚᱱ ᱧᱮᱞ ᱠᱮᱫ ᱪᱚᱴ ᱰᱚᱜᱟ ᱠᱷᱚᱡ ᱡᱚ, ᱱᱚᱣᱟ ᱦᱚᱸ ᱱᱚᱜᱼᱚᱭ ᱪᱚᱴ, ᱚᱱᱟ ᱠᱚᱸᱰᱷᱟ ᱪᱮᱛᱟᱱ ᱰᱚᱜᱟᱞ ᱠᱷᱚᱡ ᱡᱚ ᱠᱟᱱᱟ᱾ ᱱᱚᱜᱼᱚᱭ ᱚᱱᱟ ᱫᱚ ᱡᱚ ᱠᱟᱱᱟ ᱱᱚᱜᱼᱚᱭ᱾ ᱟᱨ ᱱᱚᱝᱠᱟ ᱱᱚᱝᱠᱟᱛᱮ ᱧᱮᱞ ᱤᱫᱤᱭᱟ᱾ ᱚᱱᱟ ᱠᱚᱨᱮ ᱫᱚ, ᱱᱚᱣᱟ ᱠᱚᱨᱮ ᱫᱚ ᱚᱱᱟ ᱫᱚ ᱞᱟᱹᱴᱩᱭᱮᱱᱟ, ᱱᱚᱣᱟ ᱞᱟᱹᱴᱩᱜ ᱠᱟᱱᱟ᱾ ᱟᱨᱦᱚᱸ ᱚᱸᱰᱮ ᱦᱚᱸ, ᱱᱚᱣᱟ ᱦᱚᱸ ᱞᱟᱹᱴᱩᱜᱼᱟ᱾ ᱟᱨ ᱱᱚᱸᱰᱮ ᱫᱚ ᱚᱱᱟ ᱥᱟᱵ ᱠᱟᱱᱟ ᱵᱟᱦᱟ, ᱠᱟᱹᱴᱤᱡ ᱧᱚᱜ ᱜᱮᱭᱟ ᱱᱚᱣᱟ ᱫᱚ, ᱠᱟᱹᱴᱤᱡ ᱧᱚᱜ ᱜᱮᱭᱟ, ᱤᱱᱟᱹᱜ ᱫᱚ ᱵᱟᱝ ᱦᱩᱭᱩᱜᱼᱟ᱾ ᱟᱨ ᱱᱚᱛᱮ ᱞᱟᱦᱟ ᱥᱮᱫ ᱟᱨᱦᱚᱸ ᱧᱮᱞ ᱦᱚᱪᱚ ᱵᱚᱱᱟ ᱵᱷᱤᱛᱨᱤ ᱥᱮᱫ᱾ ᱚᱱᱟ ᱠᱚᱨᱮ ᱚᱸᱰᱮ ᱦᱚᱸ ᱢᱤᱫᱴᱮᱡ ᱡᱚ ᱠᱟᱱᱟ, ᱱᱚᱜᱼᱚᱭ ᱱᱚᱣᱟ ᱦᱚᱸ ᱠᱟᱹᱴᱤᱡ ᱧᱚᱜ ᱜᱮᱭᱟ᱾ ᱟᱨ ᱚᱸᱰᱮ ᱛᱷᱚᱲᱟ ᱞᱟᱹᱴᱩ ᱧᱚᱜ ᱜᱮᱭᱟ ᱱᱚᱜᱼᱚᱭ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ ᱚᱱᱠᱟ ᱜᱮ ᱜᱩᱴᱤ ᱜᱩᱴᱤ ᱡᱚ ᱥᱟᱵ ᱠᱟᱱᱟ᱾ ᱟᱫᱚ ᱛᱤᱱᱟᱹᱜ ᱪᱟᱥᱟ ᱵᱚᱭᱦᱟ ᱠᱟᱱᱟ ᱵᱚᱱ, ᱟᱫᱚ ᱱᱚᱝᱠᱟ ᱜᱮ ᱱᱚᱣᱟ ᱵᱟᱲᱜᱮ ᱮᱢᱟᱱ ᱠᱚ ᱢᱮᱱᱟᱜ ᱠᱷᱟᱡ ᱵᱚᱱ ᱪᱟᱥᱟ, ᱟᱨ ᱚᱱᱠᱟᱛᱮ ᱡᱮᱢᱚᱱ ᱢᱚᱡᱽ ᱚᱨᱤᱡᱤᱱᱟᱞ ᱡᱤᱱᱤᱥ ᱵᱚᱱ ᱡᱚᱢ᱾ ᱛᱷᱚᱲᱟ ᱫᱤᱱ, ᱡᱟᱹᱥᱛᱤ ᱫᱤᱱ ᱵᱟᱝ ᱨᱮᱦᱚᱸ, ᱜᱚᱴᱟ ᱵᱚᱪᱷᱚᱨ ᱵᱟᱝ ᱨᱮᱦᱚᱸ, ᱛᱷᱚᱲᱟ ᱫᱤᱱ ᱵᱚᱱ ᱡᱚᱢ ᱫᱟᱲᱮᱭᱟᱜᱼᱟ᱾ ᱟᱵᱚ ᱫᱚ ᱡᱟᱭᱜᱟ ᱠᱚ ᱛᱟᱦᱮᱱ ᱛᱩᱞᱩᱡ ᱠᱤᱨᱤᱧ ᱠᱟᱛᱮ ᱡᱚᱢ ᱦᱩᱭᱩᱜ ᱠᱟᱱ ᱛᱟᱵᱚᱱᱟ᱾ ᱱᱚᱣᱟ ᱧᱮᱞ ᱫᱟᱲᱮᱭᱟᱜ ᱠᱟᱱᱟ᱾ ᱟᱨᱦᱚᱸ ᱚᱱᱠᱟ ᱜᱮ ᱡᱚ ᱥᱟᱵ ᱠᱟᱱᱟ ᱱᱚᱜᱼᱚᱭ᱾ ᱟᱨ ᱱᱚᱛᱮ ᱞᱟᱹᱴᱩ ᱧᱚᱜ ᱧᱮᱞ ᱦᱚᱪᱚ ᱠᱟᱱᱟ, ᱞᱟᱹᱴᱩ ᱧᱚᱜ ᱫᱚ ᱚᱠᱟ ᱥᱮᱫ ᱨᱮ ᱵᱟᱝ ᱛᱟᱦᱮᱸ ᱠᱟᱱᱟ, ᱦᱳᱭ, ᱧᱮᱞ ᱮᱫᱟ ᱦᱟᱸᱜ᱾ ᱱᱚᱣᱟ ᱫᱚ ᱞᱟᱹᱴᱩ ᱜᱮᱭᱟ, ᱱᱚᱣᱟ ᱫᱚ ᱞᱟᱦᱟ ᱧᱚᱜ ᱵᱟᱦᱟ ᱞᱮᱱᱟ, ᱡᱚ ᱞᱮᱱᱟ᱾ ᱚᱱᱠᱟ ᱡᱚᱜᱼᱟ᱾ ᱟᱨ ᱱᱚᱜᱼᱚᱭ ᱢᱤᱫᱴᱮᱱ ᱱᱚᱣᱟ ᱥᱩᱨ ᱨᱮᱜᱮ ᱟᱨᱦᱚᱸ ᱡᱚ ᱠᱟᱱᱟ᱾ ᱧᱮᱞ ᱛᱤᱱᱟᱹᱜ ᱥᱩᱨ ᱥᱩᱨ ᱨᱮ ᱡᱚ ᱠᱟᱱᱟ᱾ ᱱᱚᱜᱼᱚᱭ ᱱᱚᱸᱰᱮ ᱢᱤᱫᱴᱮᱡ ᱟᱨᱦᱚᱸ ᱱᱚᱸᱰᱮ ᱢᱤᱫᱴᱮᱡ᱾ ᱱᱚᱸᱰᱮ ᱵᱚᱱ ᱧᱮᱞ ᱫᱟᱲᱮᱭᱟᱜᱼᱟ᱾ ᱛᱤᱱᱟᱹᱜ ᱛᱟᱹᱯᱤᱥ ᱛᱚᱵᱮ ᱱᱚᱣᱟ ᱡᱚᱛᱚ ᱡᱩᱫᱤ, ᱡᱚᱛᱚ ᱫᱚ ᱵᱟᱝ ᱤᱭᱟᱹᱜ ᱠᱟᱱᱟ, ᱮᱱᱛᱮ ᱟᱫᱚᱢᱟᱜ ᱫᱚ ᱪᱮᱫ ᱠᱚᱪᱚ ᱯᱨᱚᱵᱞᱮᱢ ᱛᱟᱦᱮᱱ ᱠᱟᱱᱟ, ᱟᱫᱚ ᱚᱱᱟᱛᱮ ᱜᱚᱥᱚ ᱜᱚᱡ ᱤᱭᱟᱹᱜ ᱠᱟᱱᱟ, ᱜᱚᱥᱚ ᱧᱩᱨᱦᱟᱹᱜ ᱠᱟᱱᱟ᱾ ᱟᱨ ᱯᱨᱟᱭ ᱞᱮᱠᱟᱜᱮ ᱜᱚᱥᱚ ᱧᱩᱨᱦᱟᱹ ᱫᱚ ᱟᱹᱰᱤ ᱫᱚ ᱵᱟᱝ ᱧᱩᱨᱦᱟᱹ ᱠᱟᱱᱟ ᱮᱱᱨᱮᱦᱚᱸ, ᱟᱫᱚ ᱨᱟᱱ ᱚᱱᱟ ᱨᱮᱭᱟᱜ ᱦᱚᱸ ᱞᱟᱜᱟᱣ ᱠᱟᱱᱟ᱾ ᱧᱮᱞ ᱫᱟᱲᱮᱭᱟᱜ ᱠᱟᱱᱟᱢ, ᱱᱚᱝᱠᱟᱛᱮ᱾ ᱱᱚᱣᱟ ᱫᱚ ᱟᱹᱰᱤ ᱢᱟᱨᱟᱝ ᱡᱟᱭᱜᱟ ᱨᱮᱫᱚ ᱵᱟᱹᱧ ᱤᱭᱟᱹ ᱠᱟᱜᱼᱟ, ᱛᱷᱚᱲᱟ ᱜᱟᱱ ᱦᱟᱱᱮ ᱵᱚᱱ ᱧᱮᱞ ᱫᱟᱲᱮᱭᱟᱜ ᱠᱟᱱᱟ, ᱮᱸᱰᱮ ᱠᱷᱚᱱ ᱱᱮᱜᱼᱮ ᱱᱚᱝᱠᱟᱛᱮ, ᱱᱚᱝᱠᱟᱛᱮ ᱵᱟᱨ ᱯᱮ ᱴᱷᱮᱡ ᱰᱷᱩᱯᱩ ᱞᱮᱱᱟ, ᱟᱨ ᱚᱱᱟ ᱰᱷᱩᱯᱩ ᱨᱮ ᱯᱮᱭᱟ ᱯᱩᱱᱭᱟ ᱠᱟᱛᱮ ᱨᱚᱦᱚᱭ ᱠᱟᱱᱟ, ᱟᱨ ᱯᱩᱱᱭᱟ ᱠᱷᱚᱡ ᱜᱮ ᱱᱚᱜᱼᱚᱭ ᱩᱱᱟᱹᱜ ᱛᱮ ᱱᱟᱹᱲᱤᱣ ᱠᱟᱱᱟ᱾ ᱱᱚᱝᱠᱟᱛᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱦᱚᱸ ᱡᱚ ᱥᱟᱵ ᱠᱟᱱᱟ᱾ ᱟᱨᱦᱚᱸ ᱱᱚᱰᱮ ᱢᱤᱫᱴᱮᱡ ᱵᱟᱦᱟ ᱱᱟᱣᱟ ᱛᱮ ᱤᱭᱟᱹ ᱠᱟᱱᱟ᱾ ᱟᱨᱦᱚᱸ ᱱᱚᱰᱮ ᱱᱚᱜᱼᱚᱭ ᱱᱚᱣᱟ ᱦᱚᱸ ᱵᱚᱱ ᱧᱮᱞ ᱮᱫᱟ, ᱱᱚᱣᱟ ᱦᱚᱸ ᱞᱟᱹᱴᱩᱭᱮᱱᱟ᱾ ᱟᱫᱚ ᱫᱮᱞᱟ ᱱᱤᱛᱚᱜ ᱫᱚ ᱟᱨᱦᱚᱸ ᱚᱸᱰᱮ ᱧᱮᱞ ᱦᱚᱪᱚ ᱵᱚᱱᱟ᱾ ᱚᱸᱰᱮ ᱱᱚᱜᱼᱚ ᱱᱚᱣᱟ ᱦᱚᱸ ᱱᱚᱜᱼᱚᱭ ᱮᱱᱠᱟᱱ ᱦᱚᱸ ᱦᱩᱭᱱᱟ, ᱱᱚᱣᱟ ᱤᱭᱟᱹᱭᱮᱱᱟ, ᱱᱚᱣᱟ ᱦᱚᱸ ᱞᱟᱹᱴᱩᱜᱼᱟ ᱱᱤᱛᱚᱜ ᱫᱚ᱾ ᱟᱨ ᱚᱱᱟ ᱠᱚᱨᱮ ᱱᱚᱰᱮ ᱦᱚᱸ ᱴᱚᱢᱮᱴᱳ ᱨᱚᱦᱚᱭ ᱞᱮᱱᱟ ᱢᱤᱫᱴᱮᱡ, ᱚᱱᱟ ᱦᱚᱸ ᱢᱚᱡᱽ ᱜᱮ ᱡᱚ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱱᱤᱡᱮᱨ ᱛᱮ ᱪᱟᱥ ᱞᱮᱠᱷᱟᱡ ᱫᱚ ᱟᱹᱰᱤ ᱢᱚᱡᱽ ᱜᱮ ᱦᱩᱭᱩᱜ ᱠᱟᱱᱟ ᱦᱩᱭ ᱫᱚ᱾ ᱟᱫᱚ ᱟᱹᱰᱤ ᱠᱟᱡᱟᱠ ᱜᱮ ᱰᱟᱱᱴᱟ ᱦᱚᱸ ᱢᱤᱫ ᱛᱮᱞᱟ ᱧᱮᱞ ᱠᱚ ᱦᱩᱭᱩᱜᱼᱟ᱾ ᱢᱮᱨᱚᱢ ᱥᱩᱠᱨᱤ ᱠᱚᱦᱚᱸ ᱧᱮᱞ ᱠᱚ ᱦᱩᱭᱩᱜᱼᱟ, ᱩᱱᱠᱩ ᱠᱚ ᱴᱷᱮᱡ ᱠᱷᱚᱡ ᱦᱚᱸ ᱛᱷᱚᱲᱟ ᱜᱟᱱ ᱟᱴᱟ ᱨᱩᱠᱷᱤᱭᱟᱹ ᱫᱚᱦᱚᱭ ᱦᱩᱭᱩᱜᱼᱟ᱾ ᱱᱚᱣᱟ ᱫᱚ ᱟᱹᱣᱨᱤ ᱵᱤᱞᱤᱜᱼᱟ, ᱡᱚ ᱠᱟᱱᱟ᱾ ᱱᱚᱣᱟ ᱴᱚᱢᱮᱴᱳ ᱫᱚ ᱡᱚ ᱠᱟᱱᱟ, ᱯᱮᱭᱟ ᱡᱚ, ᱯᱩᱱᱭᱟ ᱡᱚ ᱠᱟᱱᱟ᱾ ᱟᱨ ᱱᱤᱛᱚᱜ ᱫᱚ ᱤᱧ ᱤᱫᱤ ᱵᱚᱱᱟ ᱛᱷᱚᱲᱟ ᱜᱟᱱ ᱦᱟᱱᱛᱮ, ᱚᱱᱟ ᱡᱚᱱᱰᱨᱟ ᱛᱷᱚᱲᱟ ᱜᱟᱱ ᱪᱟᱥ ᱠᱟᱱᱟ ᱨᱟᱯᱟᱜ ᱡᱚᱢ ᱞᱟᱹᱜᱤᱫ, ᱟᱫᱚ ᱚᱱᱟ ᱧᱮᱞ ᱦᱚᱪᱚ ᱵᱚᱱᱟ᱾ ᱟᱨ ᱱᱚᱜᱼᱚᱭ ᱱᱚᱰᱮ ᱡᱚᱱᱰᱨᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱦᱚᱸ ᱯᱷᱚᱴ ᱫᱷᱩᱨᱟᱹᱣ ᱠᱟᱱᱟ᱾ ᱱᱚᱜᱼᱚᱭ᱾ ᱟᱫᱚ ᱱᱚᱣᱟ ᱦᱚᱸ ᱤᱱᱟᱹᱜ ᱢᱚᱡᱽ ᱫᱚ ᱵᱟᱝ ᱦᱩᱭ ᱞᱮᱱᱟ, ᱮᱱᱛᱮ ᱫᱟᱜ ᱨᱮᱭᱟᱜ ᱠᱟᱹᱢᱤ ᱛᱟᱦᱮᱸ ᱠᱟᱱᱟ᱾ ᱟᱨ ᱱᱚᱰᱮ ᱚᱲᱟᱜ ᱨᱮᱦᱚᱸ ᱢᱚᱴᱚᱨ ᱵᱟᱹᱱᱩᱜᱼᱟ, ᱟᱫᱚ ᱥᱮᱨᱢᱟ ᱛᱮ ᱛᱤᱱᱟᱹᱜ ᱫᱟᱜ ᱞᱮᱫᱟ, ᱤᱱᱟᱹ ᱫᱟᱜ ᱛᱮᱜᱮ᱾ ᱧᱮᱞ ᱫᱟᱲᱮᱭᱟᱜ ᱠᱟᱱᱟ, ᱟᱫᱚ ᱢᱚᱡᱽ ᱜᱮ ᱦᱩᱭ ᱠᱟᱱᱟ ᱮᱱᱨᱮᱦᱚᱸ, ᱡᱟᱹᱥᱛᱤ ᱵᱟᱝ ᱨᱮᱦᱚᱸ᱾